ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ UGC NET JRF ᱟᱨ SLET exam ᱨᱮᱭᱟᱜ previous question and answer᱾ ᱛᱟᱦᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱯᱚᱥᱪᱤᱢ ᱵᱟᱝᱞᱟ ᱯᱚᱱᱚᱛ ᱨᱮᱱ ᱯᱳᱭᱞᱳ ᱥᱟᱱᱛᱟᱞᱤ MLA ᱫᱚᱭ ᱚᱠᱚᱭ ᱠᱟᱱᱟ? ᱛᱮᱞᱟ, ᱱᱟᱭᱠᱮ ᱢᱚᱝᱜᱚᱞ ᱥᱚᱨᱮᱱ᱾ ᱤᱱᱟᱹ ᱛᱟᱭᱚᱢ ᱡᱮᱜᱮᱛ ᱡᱟᱠᱟᱛ ᱯᱚᱛᱚᱵ ᱢᱟᱦᱟ ᱫᱚ ᱛᱤᱥ ᱠᱟᱱᱟ? ᱛᱮᱞᱟ, 6th March. ᱵᱟᱯᱞᱟ ᱨᱮ ᱫᱮᱱᱟ ᱯᱟᱣᱱᱟ ᱮᱯᱮᱢ ᱨᱮ ᱦᱮᱲᱮ ᱵᱩᱲᱦᱤ ᱫᱚ ᱚᱠᱚᱭ ᱵᱚᱱ ᱢᱮᱛᱟᱭ ᱠᱟᱱᱟ? ᱛᱮᱞᱟ, ᱢᱟᱢᱟᱭᱳ ᱵᱚᱱ ᱢᱮᱛᱟᱭ ᱠᱟᱱᱟ᱾ ᱫᱟᱢᱤᱱ ᱤᱠᱳ ᱴᱚᱴᱷᱟ ᱨᱮᱭᱟᱜ ᱱᱚᱠᱥᱟ ᱧᱩᱛᱩᱢ ᱫᱚ ᱚᱠᱚᱭ ᱵᱮᱱᱟᱣ ᱞᱮᱫᱟ? ᱛᱮᱞᱟ, ᱚᱜᱟᱥᱴᱟᱥ ᱠᱞᱤᱵᱞᱮᱱᱰ᱾ ᱡᱚᱢ ᱠᱮᱫᱟᱹᱧ ᱥᱟᱵᱟᱫ ᱫᱚ ᱱᱚᱝᱠᱟ ᱞᱮᱠᱟᱛᱮ ᱵᱮᱱᱟᱣ ᱟᱠᱟᱱᱟ᱾ ᱛᱮᱞᱟ, ᱡᱚᱢ ᱡᱩᱠᱛᱚ ᱠᱮᱫ ᱡᱩᱠᱛᱚ ᱟ ᱡᱩᱠᱛᱚ ᱤᱧ᱾ ᱵᱷᱟᱨᱚᱛ ᱨᱮᱱᱟᱜ ᱥᱚᱝᱵᱤᱫᱷᱟᱱ ᱨᱮᱱᱟᱜ ᱛᱤᱱᱟᱹᱜ ᱚᱱᱩᱪᱷᱮᱫ ᱨᱮ ᱫᱤᱥᱚᱢ ᱜᱚᱢᱠᱮ ᱡᱟᱹᱛᱤ ᱦᱟᱹᱴᱤᱧ ᱨᱮᱱᱟᱜ ᱦᱚᱠ ᱢᱮᱱᱟᱜ ᱛᱟᱭᱟ? ᱛᱮᱞᱟ, ᱚᱱᱩᱪᱷᱮᱫ 342᱾ ᱡᱷᱟᱲᱠᱷᱚᱸᱰ ᱯᱚᱱᱚᱛ ᱨᱮ ᱠᱳᱞᱳᱦᱟᱱ ᱡᱮᱜᱮᱛ ᱵᱤᱨᱫᱟᱹᱜᱟᱲ ᱫᱚ ᱛᱤᱱᱟᱹᱜ ᱥᱟᱞ ᱨᱮ ᱛᱷᱟᱯᱚᱱ ᱟᱠᱟᱱᱟ? ᱛᱮᱞᱟ, 2008 ᱥᱟᱞ ᱨᱮ᱾ ᱥᱟᱱᱛᱟᱞᱤ ᱨᱮ ᱨᱚᱥ ᱨᱟᱥᱟ ᱫᱚ ᱛᱤᱱᱟᱹᱜ ᱞᱮᱠᱟᱱᱟ? ᱛᱮᱞᱟ, ᱟᱨᱮ ᱞᱮᱠᱟᱱᱟ᱾ ᱥᱤᱵᱩ ᱥᱚᱨᱮᱱ ᱫᱚ ᱚᱠᱟ ᱜᱟᱶᱛᱟ ᱠᱷᱚᱱ ᱡᱮᱜᱮᱛ ᱜᱩᱨᱩ ᱢᱟᱹᱱ ᱮ ᱧᱟᱢ ᱟᱠᱟᱫᱟ? ᱛᱮᱞᱟ, ᱤᱱᱴᱟᱨᱱᱮᱥᱱᱟᱞ ᱥᱟᱱᱛᱟᱞᱤ ᱠᱟᱣᱩᱱᱥᱤᱞ ᱜᱟᱶᱛᱟ ᱠᱷᱚᱱ᱾ 26 ᱟᱱᱟᱜ ᱥᱤᱱᱤᱭᱚᱨ ᱱᱮᱥᱱᱟᱞ ᱪᱟᱢᱯᱤᱭᱟᱱᱥᱤᱯ ᱦᱮᱯᱨᱟᱣ ᱨᱮ ᱚᱠᱚᱭ ᱥᱟᱱᱛᱟᱞ ᱠᱩᱲᱤ ᱦᱚᱯᱚᱱ ᱵᱮᱡᱷᱟ ᱛᱩᱧ ᱨᱮ ᱥᱚᱱᱟᱭ ᱧᱟᱢ ᱞᱮᱫᱟ? ᱛᱮᱞᱟ, ᱡᱷᱟᱱᱚ ᱦᱟᱸᱥᱫᱟ᱾ ᱧᱮᱞᱟ ᱠᱟᱫᱤᱧᱟᱭ ᱥᱟᱵᱟᱫ ᱫᱚ ᱱᱚᱝᱠᱟᱛᱮ ᱵᱮᱱᱟᱣ ᱟᱠᱟᱱᱟ᱾ ᱛᱮᱞᱟ, ᱧᱮᱞ ᱡᱩᱠᱛᱚ ᱟᱠᱟᱫ ᱡᱩᱠᱛᱚ ᱤᱧ ᱡᱩᱠᱛᱚ ᱟ ᱡᱩᱠᱛᱚ ᱩᱭ᱾ ᱥᱟᱺᱰᱤ ᱥᱤᱢ ᱠᱚᱞᱮ ᱠᱷᱚᱱ ᱠᱤᱥᱱᱤ ᱫᱷᱟᱨᱮ ᱠᱷᱚᱱ ᱦᱚᱦᱚ ᱠᱟᱱ ᱧᱟᱧᱟᱢ ᱠᱟᱱ ᱫᱮᱥᱮ ᱵᱮᱨᱮᱫ ᱯᱮ, ᱱᱚᱣᱟ ᱛᱷᱟᱨ ᱫᱚ ᱚᱠᱟ ᱯᱩᱛᱷᱤ ᱨᱮ ᱢᱮᱱᱟᱜᱼᱟ? ᱛᱮᱞᱟ, ᱚᱱᱚᱬᱦᱮ ᱵᱟᱦᱟ ᱰᱟᱹᱞᱩᱣᱟᱹ ᱯᱩᱛᱷᱤ ᱨᱮ ᱢᱮᱱᱟᱜᱼᱟ᱾ ᱜᱚᱥᱚ ᱵᱟᱦᱟ ᱚᱱᱚᱬᱦᱮ ᱯᱩᱛᱷᱤ ᱫᱚ ᱚᱠᱚᱭ ᱚᱞ ᱟᱠᱟᱫᱟ? ᱛᱮᱞᱟ, ᱢᱩᱜᱚᱞ ᱦᱮᱢᱵᱨᱚᱢ ᱢᱟᱹᱡᱷᱤ ᱵᱷᱟᱭ᱾ ᱥᱟᱱᱛᱟᱞᱤ ᱯᱟᱹᱨᱥᱤ ᱨᱮ ᱤᱧ ᱩᱧᱩᱢ ᱨᱮᱭᱟᱜ ᱠᱷᱟᱴᱚ ᱨᱩᱯ ᱫᱚ ᱠᱟᱱᱟ? ᱛᱮᱞᱟ, ᱤᱧ᱾ ᱥᱟᱱᱛᱟᱞᱤ ᱥᱟᱶᱦᱮᱫ ᱨᱮᱱᱟᱜ ᱠᱟᱞ ᱵᱤᱵᱷᱟᱡᱚᱱ ᱨᱮ ᱟᱹᱫᱤᱠᱟᱞ ᱨᱮᱱᱟᱜ ᱢᱩᱪᱟᱹᱫ ᱟᱨ ᱢᱚᱫᱽᱫᱷᱚᱠᱟᱞ ᱨᱮᱱᱟᱜ ᱮᱛᱚᱦᱚᱵ ᱫᱚ ᱛᱤᱱᱟᱹᱜ ᱥᱟᱞ ᱠᱷᱚᱱ ᱢᱟᱱᱟᱣ ᱵᱟᱛᱟᱣ ᱠᱟᱱᱟ? ᱛᱮᱞᱟ, 1845 ᱥᱟᱞ ᱠᱷᱚᱱ᱾ ᱡᱷᱟᱲᱠᱷᱚᱸᱰ ᱯᱚᱱᱚᱛ ᱨᱮ ᱠᱚᱞᱚᱦᱟᱱ ᱡᱮᱜᱮᱛ ᱵᱤᱨᱫᱟᱹᱜᱟᱲ ᱫᱚ ᱛᱤᱱᱟᱹᱜ ᱥᱟᱞ ᱨᱮ ᱛᱷᱟᱯᱚᱱ ᱟᱠᱟᱱᱟ? ᱛᱮᱞᱟ, 2008 ᱥᱟᱞ ᱨᱮ᱾ ᱢᱩᱨᱢᱩ ᱦᱚᱲ ᱫᱚ ᱪᱮᱫ ᱠᱷᱚᱱ ᱯᱟᱹᱨᱤᱥ ᱠᱚ ᱧᱟᱢ ᱟᱠᱟᱫᱟ? ᱛᱮᱞᱟ, ᱢᱩᱨᱩᱢ ᱮᱸᱜᱟ ᱠᱷᱚᱱ᱾ ᱢᱩᱨᱢᱩ ᱯᱟᱹᱨᱤᱥ ᱦᱚᱲᱟᱜ ᱜᱟᱲ ᱫᱚ ᱚᱠᱟ ᱠᱟᱱᱟ? ᱛᱮᱞᱟ, ᱪᱟᱢᱯᱟᱜᱟᱲ᱾ ᱥᱤᱫᱩ ᱠᱟᱹᱱᱦᱩ ᱰᱟᱠ ᱴᱤᱠᱤᱴ ᱫᱚ ᱛᱤᱥ ᱩᱰᱷᱟᱹᱣ ᱞᱮᱱᱟ? ᱛᱮᱞᱟ, 6 ᱮᱯᱨᱤᱞ 2002 ᱥᱟᱞ ᱨᱮ᱾ ᱟᱹᱫᱤᱵᱟᱹᱥᱤ ᱢᱚᱦᱟᱥᱚᱵᱷᱟ ᱫᱚ ᱛᱤᱥ ᱵᱮᱨᱮᱫ ᱞᱮᱱᱟ? ᱛᱮᱞᱟ, 1936 ᱥᱟᱞ ᱨᱮ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱰᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱥᱮᱴᱮᱨ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾